ᱞᱟᱦᱟ ᱵᱷᱤᱰᱤᱭᱳ ᱨᱮ ᱚ, ᱟ, ᱤ ᱟᱨ ᱩ ᱱᱚᱣᱟ ᱠᱚᱛᱮ ᱟᱹᱲᱟᱹ ᱜᱟᱵᱟᱱ ᱵᱚᱱ ᱧᱮᱞ ᱟᱠᱟᱫᱟ ᱥᱮᱵᱚᱱ ᱥᱮᱬᱟ ᱟᱠᱟᱫᱟ᱾ ᱛᱮᱦᱮᱧ ᱫᱚ ᱟᱨ ᱵᱟᱨᱭᱟ ᱡᱟᱦᱟᱸ ᱪᱤᱠᱤ ᱵᱟᱹᱠᱤ ᱛᱟᱦᱮᱸ ᱞᱮᱱᱟ, ᱚᱱᱟ ᱠᱤᱱ ᱨᱮᱱᱟᱜ ᱪᱮᱫ ᱞᱮᱠᱟ ᱠᱟᱛᱮ ᱟᱹᱲᱟᱹ ᱠᱚ ᱜᱟᱵᱟᱱᱚᱜ ᱠᱟᱱᱟ, ᱚᱱᱟ ᱠᱚᱵᱚᱱ ᱧᱮᱞᱟ᱾ ᱱᱚᱰᱮ ᱵᱚᱱ ᱧᱮᱞ ᱮᱫᱟ ᱯᱳᱭᱞᱳ ᱨᱮ ᱮ ᱦᱮᱱᱟᱜᱼᱟ, ᱮ ᱥᱟᱶᱛᱮ ᱠᱮᱪᱮᱫ ᱟᱲᱟᱝ ᱡᱚᱯᱲᱟᱣ ᱠᱟᱛᱮ ᱪᱮᱫ ᱞᱮᱠᱟ ᱠᱟᱛᱮ ᱟᱹᱲᱟᱹ ᱜᱟᱵᱟᱱᱚᱜ ᱠᱟᱱᱟ, ᱚᱱᱟ ᱵᱚᱱ ᱧᱮᱞ ᱞᱮᱜᱮ᱾ ᱱᱚᱰᱮ ᱵᱚᱱ ᱧᱮᱞ ᱮᱫᱟ ᱮ ᱥᱟᱶᱛᱮ ᱤᱥ, ᱡᱟᱦᱟᱸ ᱤᱥ ᱨᱮᱱᱟᱜ ᱞᱟᱦᱟ ᱛᱮᱜᱮᱧ ᱞᱟᱹᱭ ᱠᱮᱫᱟ, ᱤᱥ ᱨᱮᱱᱟᱜ ᱤ ᱛᱮ ᱱᱚᱣᱟ ᱫᱚ ᱟᱹᱭᱩᱨ ᱠᱟᱱᱟ, ᱚᱱᱟ ᱠᱷᱟᱹᱛᱤᱨ ᱫᱚ ᱤ ᱫᱚ ᱵᱟᱝ ᱞᱟᱜᱟᱜᱼᱟ᱾ ᱱᱚᱰᱮ ᱫᱚ ᱥᱩᱫᱷᱩ ᱮᱥ, ᱢᱟᱱᱮ ᱥᱚ, ᱫᱚᱱᱛᱚ ᱥᱚ ᱜᱮ ᱟᱹᱲᱟᱹ ᱜᱟᱵᱟᱱ ᱥᱚᱢᱚᱭ ᱫᱚ ᱞᱟᱜᱟᱜᱼᱟ᱾ ᱛᱟᱦᱞᱮ ᱮ ᱥᱟᱶᱛᱮ ᱤᱥ ᱨᱮᱱᱟᱜ ᱥᱚ ᱡᱚᱯᱲᱟᱣ ᱠᱟᱛᱮ ᱦᱩᱭᱩᱜ ᱠᱟᱱᱟ ᱮᱥ᱾ ᱱᱚᱰᱮ ᱫᱚ ᱮ ᱵᱚᱱ ᱞᱟᱹᱭ ᱮᱫᱟ, ᱠᱤᱱᱛᱩ ᱮ ᱫᱚ ᱵᱟᱝᱞᱟᱛᱮ ᱮ ᱡᱟᱦᱟᱸ ᱵᱚᱱ ᱞᱟᱹᱭᱟ, ᱚᱱᱟ ᱞᱮᱠᱟᱜᱮ ᱞᱟᱹᱭ ᱜᱟᱱᱚᱜᱼᱟ, ᱠᱤᱱᱛᱩ ᱟᱵᱚ ᱫᱚ ᱠᱟᱹᱴᱤᱡ ᱮ ᱞᱮᱠᱟ ᱜᱮᱵᱚᱱ ᱞᱟᱹᱭᱟ ᱥᱟᱱᱛᱟᱲ ᱛᱮᱫᱚ ᱮ, ᱯᱩᱨᱟᱹᱯᱩᱨᱤ ᱮ ᱫᱚ ᱵᱟᱝ ᱦᱤᱡᱩᱜᱼᱟ᱾ ᱱᱚᱰᱮ ᱚᱱᱠᱟ ᱜᱮᱵᱚᱱ ᱧᱮᱞ ᱮᱫᱟ ᱮ ᱥᱟᱶᱛᱮ ᱚᱞ ᱨᱮᱱᱟᱜ ᱞᱚ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱮᱞ᱾ ᱮ ᱥᱟᱶᱛᱮ ᱮᱱ ᱨᱮᱱᱟᱜ ᱫᱚᱱᱛᱚ ᱱᱚ, ᱡᱟᱦᱟᱸ ᱮᱱ, ᱮᱱ, ᱱᱚᱣᱟ ᱠᱤᱱ ᱵᱟᱱᱟᱨ ᱡᱚᱯᱲᱟᱣ ᱠᱟᱛᱮ ᱮᱱ ᱜᱮ ᱦᱩᱭᱩᱜ ᱠᱟᱱᱟ᱾ ᱮ ᱥᱟᱶᱛᱮ ᱟᱡ ᱨᱮᱱᱟᱜ ᱡᱚ ᱡᱚᱯᱲᱟᱣ ᱠᱟᱛᱮ ᱦᱩᱭᱩᱜ ᱠᱟᱱᱟ ᱮᱡᱽ᱾ ᱚᱱᱠᱟᱜᱮ ᱞᱟᱛᱟᱨ ᱥᱮᱫ ᱟᱨᱚ ᱵᱚᱱ ᱧᱮᱞ ᱞᱮᱠᱷᱟᱱ ᱧᱮᱞᱟᱵᱚᱱ ᱱᱚᱰᱮ ᱮ ᱥᱟᱶᱛᱮ ᱳᱴ ᱨᱮᱱᱟᱜ ᱳ ᱡᱚᱯᱲᱟᱣ ᱠᱟᱛᱮ, ᱳᱴ ᱨᱮᱱᱟᱜ ᱴᱚ ᱡᱚᱯᱲᱟᱣ ᱠᱟᱛᱮ ᱦᱩᱭᱩᱜ ᱠᱟᱱᱟ ᱮᱴ᱾ ᱮ ᱥᱟᱶᱛᱮ ᱩᱫ ᱨᱮᱱᱟᱜ ᱫᱚ ᱡᱚᱯᱲᱟᱣ ᱠᱟᱛᱮ ᱦᱩᱭᱩᱜ ᱠᱟᱱᱟ ᱮᱫ᱾ ᱱᱚᱰᱮ ᱵᱟᱝᱞᱟ ᱪᱤᱠᱤᱛᱮ ᱞᱟᱦᱟ ᱛᱮᱦᱚᱸ ᱡᱟᱦᱟᱸ ᱠᱚᱧ ᱩᱫᱩᱜ ᱞᱮᱫᱟ, ᱚᱱᱟ ᱨᱮᱦᱚᱸ ᱱᱚᱝᱠᱟ ᱜᱮ ᱵᱟᱝᱞᱟ ᱪᱤᱠᱤ ᱛᱮ ᱡᱟᱦᱟᱸ ᱪᱤᱠᱤ ᱠᱚᱨᱮᱱᱟᱜ ᱧᱩᱛᱩᱢ ᱠᱚ ᱞᱟᱛᱟᱨ ᱨᱮ ᱚᱞ ᱛᱟᱦᱮᱸ ᱠᱟᱱᱟ, ᱪᱮᱫ ᱞᱮᱠᱟ ᱠᱟᱛᱮ ᱜᱟᱵᱟᱱᱚᱜ ᱠᱟᱱᱟ, ᱜᱟᱵᱟᱱ ᱠᱟᱛᱮ ᱪᱮᱫ ᱦᱩᱭᱩᱜ ᱠᱟᱱᱟ, ᱚᱱᱟ ᱦᱚᱸ ᱵᱟᱝᱞᱟᱛᱮ ᱚᱞ ᱦᱮᱱᱟᱜᱼᱟ᱾ ᱪᱮᱫᱟᱜ ᱥᱮ ᱟᱵᱚ ᱵᱟᱝᱞᱟ ᱫᱤᱥᱚᱢ ᱨᱮᱫᱚ, ᱵᱮᱝᱜᱚᱞ ᱫᱤᱥᱚᱢ ᱨᱮᱫᱚ ᱵᱟᱝᱞᱟ ᱪᱤᱠᱤ ᱛᱮᱜᱮ, ᱵᱟᱝᱞᱟ ᱢᱤᱰᱤᱭᱟᱢ ᱛᱮᱜᱮ ᱯᱟᱹᱴᱷᱩᱣᱟᱹ ᱠᱚ ᱯᱟᱲᱦᱟᱜᱼᱟ, ᱚᱱᱟ ᱠᱷᱟᱹᱛᱤᱨ ᱛᱮ᱾ ᱟᱨᱚ ᱠᱟᱹᱴᱤᱡ ᱢᱟᱨᱟᱝ ᱧᱚᱜ ᱱᱚᱰᱮ ᱡᱩᱫᱤ ᱵᱚᱱ ᱧᱮᱞᱟ ᱟᱹᱲᱟᱹ ᱠᱚ, ᱱᱚᱰᱮ ᱮ ᱥᱟᱶᱛᱮ ᱤᱥ, ᱱᱚᱣᱟ ᱠᱤᱱ ᱜᱟᱵᱟᱱ ᱠᱟᱛᱮ ᱮᱥ ᱪᱮᱫ ᱞᱮᱠᱟ ᱦᱩᱭ ᱞᱮᱱᱟ, ᱚᱱᱠᱟᱜᱮ ᱮᱥ ᱥᱟᱶᱛᱮ ᱮᱞ, ᱱᱚᱣᱟ ᱵᱟᱱᱟᱨ ᱜᱟᱵᱟᱱ ᱠᱟᱛᱮ ᱦᱩᱭᱩᱜ ᱠᱟᱱᱟ ᱮᱥᱮᱞ᱾ ᱚᱸᱰᱮ ᱵᱚᱱ ᱧᱮᱞ ᱮᱫᱟ ᱮ, ᱤᱥ, ᱮ ᱟᱨ ᱚᱞ, ᱮᱥᱮᱞ᱾ ᱚᱱᱠᱟᱜᱮ ᱮᱱ ᱥᱟᱶᱛᱮ ᱮᱡ, ᱱᱚᱣᱟ ᱠᱤᱱ ᱜᱟᱵᱟᱱ ᱠᱟᱛᱮ ᱦᱩᱭᱩᱜ ᱠᱟᱱᱟ ᱮᱱᱮᱡ᱾ ᱮᱴ ᱥᱟᱶᱛᱮ ᱮᱫ ᱜᱟᱵᱟᱱ ᱠᱟᱛᱮ ᱦᱩᱭᱩᱜ ᱠᱟᱱᱟ ᱮᱴᱮᱫ᱾ ᱱᱚᱰᱮ ᱵᱚᱱ ᱧᱮᱞ ᱠᱮᱫᱟ ᱮ ᱫᱚ ᱠᱮᱪᱮᱫ ᱟᱲᱟᱝ ᱠᱚᱨᱮᱱᱟᱜ ᱯᱩᱭᱞᱩ ᱨᱮ ᱵᱮᱵᱚᱦᱟᱨ ᱠᱟᱛᱮ᱾ ᱟᱨ ᱵᱟᱨᱭᱟ ᱜᱟᱱ ᱵᱚᱱ ᱧᱮᱞ ᱞᱮᱜᱮ᱾ ᱱᱚᱰᱮ ᱵᱚᱱ ᱧᱮᱞ ᱮᱫᱟ ᱮᱥ ᱥᱟᱶᱛᱮ ᱮᱫ, ᱱᱚᱣᱟ ᱠᱤᱱ ᱜᱟᱵᱟᱱ ᱠᱟᱛᱮ ᱦᱩᱭᱩᱜ ᱠᱟᱱᱟ ᱮᱥᱮᱫ᱾ ᱮᱜ ᱥᱟᱶᱛᱮ ᱮᱨ, ᱱᱚᱣᱟ ᱠᱤᱱ ᱜᱟᱵᱟᱱ ᱠᱟᱛᱮ ᱦᱩᱭᱩᱜ ᱠᱟᱱᱟ ᱮᱜᱮᱨ᱾ ᱟᱨ ᱱᱤᱛᱚᱜ ᱫᱚᱵᱚᱱ ᱧᱮᱞ ᱞᱮᱜᱮ ᱠᱮᱪᱮᱫ ᱟᱲᱟᱝ ᱠᱚᱨᱮᱱᱟᱜ ᱯᱚᱨᱮ ᱮ ᱞᱟᱜᱟᱣ ᱠᱟᱛᱮ ᱪᱮᱫ ᱞᱮᱠᱟ ᱠᱟᱛᱮ ᱟᱹᱲᱟᱹ ᱜᱟᱵᱟᱱᱚᱜ ᱠᱟᱱᱟ᱾ ᱱᱚᱰᱮ ᱵᱚᱱ ᱧᱮᱞ ᱮᱫᱟ ᱚᱜ ᱨᱮᱱᱟᱜ ᱜᱚ ᱥᱟᱶᱛᱮ ᱮ, ᱱᱚᱣᱟ ᱠᱤᱱ ᱢᱤᱫ ᱥᱟᱶᱛᱮ ᱡᱳᱜᱽ ᱠᱟᱛᱮ ᱥᱮ ᱢᱮᱥᱟ ᱠᱟᱛᱮ ᱦᱩᱭᱩᱜ ᱠᱟᱱᱟ ᱜᱮ᱾ ᱚᱱᱠᱟᱜᱮ ᱮᱰ ᱨᱮᱱᱟᱜ ᱰᱚ ᱟᱨ ᱮ ᱡᱳᱜᱽ ᱠᱟᱛᱮ ᱦᱩᱭᱩᱜ ᱠᱟᱱᱟ ᱰᱮ᱾ ᱱᱚᱰᱮ ᱫᱚ ᱰᱮ, ᱱᱚᱰᱮ ᱫᱚ ᱮ ᱩᱪᱪᱟᱨᱚᱱᱚᱜ ᱠᱟᱱᱟ ᱴᱷᱤᱠ ᱜᱮ, ᱠᱤᱱᱛᱩ ᱱᱚᱰᱮ ᱵᱟᱝᱞᱟ ᱪᱤᱠᱤ ᱛᱮᱧ ᱚᱞ ᱠᱟᱛᱮ ᱰᱮ ᱦᱮᱱᱟᱜᱼᱟ, ᱠᱤᱱᱛᱩ ᱟᱵᱚ ᱫᱚ ᱰᱮ ᱜᱮᱵᱚᱱ ᱩᱪᱪᱟᱨᱚᱱᱟ, ᱰᱮ᱾ ᱱᱚᱰᱮ ᱚᱜ ᱨᱮᱱᱟᱜ ᱜᱚ ᱟᱨ ᱮ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱜᱮ᱾ ᱜᱮ ᱦᱮᱱᱟᱜᱼᱟ, ᱜᱮ ᱯᱮ ᱩᱪᱪᱟᱨᱚᱱᱟ᱾ ᱱᱚᱰᱮ ᱫᱚ ᱵᱟᱝᱞᱟ ᱪᱤᱠᱤ ᱛᱮᱧ ᱚᱞ ᱠᱟᱫ ᱛᱮ ᱚᱱᱟᱛᱮ ᱜᱮ ᱦᱮᱱᱟᱜᱼᱟ᱾ ᱟᱨ ᱡᱩᱫᱤ ᱵᱚᱱ ᱧᱮᱞᱟ, ᱱᱚᱰᱮ ᱵᱚᱱ ᱧᱮᱞᱟ ᱤᱧ ᱨᱮᱱᱟᱜ ᱧᱚ ᱟᱨ ᱮ, ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ ᱧᱮ᱾ ᱚᱞ ᱟᱨ ᱮ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱞᱮ᱾ ᱚᱞ ᱨᱮᱱᱟᱜ ᱞᱚ ᱟᱨ ᱮ, ᱞᱮ᱾ ᱚᱱᱠᱟᱜᱮ ᱱᱚᱰᱮ ᱚᱱᱟ ᱠᱷᱚᱱᱟᱜ ᱠᱟᱹᱴᱤᱡ ᱢᱟᱨᱟᱝ ᱧᱚᱜ ᱵᱚᱱ ᱧᱮᱞ ᱞᱮᱜᱮ᱾ ᱚ ᱟᱨ ᱮ ᱡᱚᱯᱲᱟᱣ ᱠᱟᱛᱮ ᱜᱮ ᱦᱩᱭ ᱞᱮᱱᱟ᱾ ᱚᱱᱠᱟᱜᱮ ᱱᱚᱣᱟ ᱜᱮ ᱥᱟᱶᱛᱮ ᱮᱰ ᱟᱨ ᱮ, ᱱᱚᱣᱟ ᱠᱤᱱ ᱡᱚᱯᱲᱟᱣ ᱠᱟᱛᱮ ᱰᱮ ᱦᱩᱭ ᱠᱟᱱᱟ᱾ ᱚᱱᱟ ᱠᱤᱱ ᱢᱤᱫ ᱥᱟᱶᱛᱮ ᱦᱩᱭᱩᱜ ᱠᱟᱱᱟ ᱡᱚᱯᱲᱟᱣ ᱠᱟᱛᱮ ᱜᱮᱰᱮ᱾ ᱚᱱᱠᱟᱜᱮ ᱟᱨᱚ ᱞᱟᱛᱟᱨ ᱨᱮᱵᱚᱱ ᱧᱮᱞ ᱞᱮᱜᱮ᱾ ᱱᱚᱰᱮ ᱵᱚᱱ ᱧᱮᱞ ᱮᱫᱟ ᱚ ᱟᱨ ᱮ ᱡᱚᱯᱲᱟᱣ ᱠᱟᱛᱮ ᱜᱮ, ᱞᱮ, ᱚᱞ ᱟᱨ ᱮ ᱡᱚᱯᱲᱟᱣ ᱠᱟᱛᱮ ᱞᱮ, ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ ᱜᱮᱞᱮ᱾ ᱱᱚᱰᱮ ᱧᱮ ᱟᱨ ᱞᱮ, ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ ᱧᱮᱞᱮ᱾ ᱱᱚᱣᱟ ᱠᱚ ᱡᱚᱯᱲᱟᱣ ᱠᱟᱛᱮ ᱡᱟᱦᱟᱸ ᱦᱩᱭᱩᱜ ᱠᱟᱱᱟ, ᱚᱱᱟ ᱡᱚᱠᱷᱚᱱ ᱪᱤᱠᱤ ᱛᱮᱵᱚᱱ ᱯᱟᱲᱦᱟᱣᱟ ᱥᱮ ᱵᱟᱱᱟᱱ ᱵᱚᱱ ᱯᱟᱲᱦᱟᱣᱟ, ᱩᱱ ᱥᱚᱢᱚᱭ ᱫᱚ ᱡᱟᱦᱟᱸ ᱱᱚᱰᱮ ᱚᱞ ᱦᱮᱱᱟᱜᱼᱟ ᱯᱳᱭᱞᱳ ᱨᱮ, ᱚᱱᱠᱟ ᱜᱮ ᱯᱟᱲᱦᱟᱣ ᱦᱩᱭᱩᱜᱼᱟ᱾ ᱡᱮᱢᱚᱱ ᱱᱚᱣᱟ ᱫᱚ ᱤᱧ, ᱮ, ᱚᱞ, ᱮ, ᱧᱮᱞᱮ᱾ ᱚᱱᱠᱟᱜᱮ ᱱᱚᱰᱮ ᱵᱚᱱ ᱧᱮᱞ ᱮᱫᱟ ᱳᱵ ᱟᱨ ᱮ ᱡᱚᱯᱲᱟᱣ ᱠᱟᱛᱮ ᱵᱮ, ᱤᱨ ᱟᱨ ᱮ ᱡᱚᱯᱲᱟᱣ ᱠᱟᱛᱮ ᱨᱮ ᱟᱨ ᱚᱞ, ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱵᱮᱨᱮᱞ᱾ ᱟᱨ ᱱᱚᱰᱮ ᱵᱚᱱ ᱧᱮᱞ ᱮᱫᱟ ᱤᱥ ᱟᱨ ᱮ ᱡᱚᱯᱲᱟᱣ ᱠᱟᱛᱮ ᱥᱮ, ᱤᱨ ᱟᱨ ᱮ ᱡᱚᱯᱲᱟᱣ ᱠᱟᱛᱮ ᱨᱮ ᱟᱨ ᱤᱧ ᱨᱮᱱᱟᱜ ᱧᱚ, ᱛᱟᱦᱞᱮ ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱥᱮᱨᱮᱧ᱾ ᱥᱮ, ᱟᱢ ᱨᱮᱱᱟᱜ ᱢᱚ, ᱚᱞ ᱟᱨ ᱮ ᱨᱮᱱᱟᱜ ᱞᱮ ᱟᱨ ᱩᱫ ᱨᱮᱱᱟᱜ ᱫᱚ, ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱥᱮᱢᱞᱮᱫ᱾ ᱱᱚᱰᱮ ᱵᱚᱱ ᱧᱮᱞ ᱠᱮᱫᱟ ᱮ ᱛᱮ ᱪᱮᱫ ᱞᱮᱠᱟ ᱠᱟᱛᱮ ᱟᱹᱲᱟᱹ ᱠᱚ ᱜᱟᱵᱟᱱᱚᱜ ᱠᱟᱱᱟ᱾ ᱱᱤᱛᱚᱜ ᱫᱚᱵᱚᱱ ᱧᱮᱞ ᱞᱮᱜᱮ ᱳ᱾ ᱳ ᱛᱮ ᱪᱮᱫ ᱞᱮᱠᱟ ᱠᱟᱛᱮ ᱟᱹᱲᱟᱹ ᱠᱚ ᱜᱟᱵᱟᱱᱚᱜ ᱠᱟᱱᱟ᱾ ᱳ ᱠᱮᱪᱮᱫ ᱟᱲᱟᱝ ᱠᱚᱨᱮᱱᱟᱜ ᱯᱳᱭᱞᱳ ᱨᱮ ᱞᱟᱜᱟᱣ ᱠᱟᱛᱮ ᱵᱮᱥᱤ ᱟᱹᱲᱟᱹ ᱫᱚ ᱟᱵᱚ ᱫᱚ ᱵᱟᱵᱚᱱ ᱵᱮᱵᱚᱦᱟᱨᱟ ᱥᱮ ᱵᱮᱥᱤ ᱟᱹᱲᱟᱹ ᱫᱚ ᱵᱟᱹᱱᱩᱜᱼᱟ᱾ ᱚᱱᱟ ᱠᱷᱟᱹᱛᱤᱨ ᱛᱮ ᱱᱚᱰᱮ ᱯᱳᱭᱞᱳ ᱨᱮᱱᱟᱜ ᱱᱚᱰᱮ ᱠᱷᱟᱴᱚ ᱢᱟᱪᱷᱟᱛᱮ ᱡᱟᱦᱟᱸ ᱠᱚᱵᱚᱱ ᱵᱮᱵᱚᱦᱟᱨ ᱜᱮᱭᱟ, ᱚᱱᱟ ᱠᱤᱪᱷᱩ ᱱᱚᱰᱮᱧ ᱮᱢ ᱟᱠᱟᱫᱟ, ᱧᱮᱞ ᱛᱟᱵᱚᱱ ᱯᱮ᱾ ᱱᱚᱰᱮ ᱵᱚᱱ ᱳ ᱥᱟᱶᱛᱮ ᱤ ᱨᱮᱱᱟᱜ ᱦᱚ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱳᱦ᱾ ᱳ ᱟᱨ ᱩᱫ ᱨᱮᱱᱟᱜ ᱫᱚ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱳᱫ᱾ ᱳ ᱟᱨ ᱚᱞ ᱨᱮᱱᱟᱜ ᱞᱚ ᱡᱚᱯᱲᱟᱣ ᱠᱟᱛᱮ ᱦᱩᱭᱩᱜ ᱠᱟᱱᱟ ᱳᱞ᱾ ᱳ ᱟᱨ ᱟᱢ ᱨᱮᱱᱟᱜ ᱢᱚ, ᱱᱚᱣᱟ ᱠᱤᱱ ᱡᱚᱯᱲᱟᱣ ᱠᱟᱛᱮ ᱳᱢ᱾ ᱯᱳᱭᱞᱳ ᱨᱮᱜᱮᱧ ᱞᱟᱹᱭ ᱠᱮᱫᱟ, ᱳ ᱠᱮᱪᱮᱫ ᱟᱲᱟᱝ ᱠᱷᱚᱱᱟᱜ ᱯᱳᱭᱞᱳ ᱨᱮ ᱡᱚᱯᱲᱟᱣ ᱠᱟᱛᱮ ᱵᱮᱥᱤ ᱟᱹᱲᱟᱹ ᱵᱟᱹᱱᱩᱜᱼᱟ, ᱚᱱᱟ ᱠᱷᱟᱹᱛᱤᱨ ᱛᱮ ᱱᱚᱰᱮ ᱠᱚᱢ ᱜᱮ ᱫᱟᱹᱭᱠᱟᱹᱧ ᱮᱢ ᱟᱠᱟᱫᱟ᱾ ᱱᱤᱛᱚᱜ ᱵᱚᱱ ᱧᱮᱞ ᱞᱮᱜᱮ ᱠᱮᱪᱮᱫ ᱟᱲᱟᱝ ᱯᱚᱨᱮ ᱥᱮ ᱠᱮᱪᱮᱫ ᱟᱲᱟᱝ ᱛᱟᱭᱱᱚᱢ ᱨᱮ ᱳ ᱡᱚᱯᱲᱟᱣ ᱠᱟᱛᱮ ᱪᱮᱫ ᱞᱮᱠᱟ ᱠᱟᱛᱮ ᱟᱹᱲᱟᱹ ᱵᱮᱱᱟᱜ ᱠᱟᱱᱟ᱾ ᱛᱚᱵᱚᱱ ᱧᱮᱞ ᱮᱫᱟ ᱚᱛ ᱟᱨ ᱳ᱾ ᱚᱛ ᱨᱮᱱᱟᱜ ᱛᱚ ᱟᱨ ᱳ, ᱱᱚᱣᱟ ᱠᱤᱱ ᱡᱚᱯᱲᱟᱣ ᱦᱩᱭᱩᱜ ᱠᱟᱱᱟ ᱛᱳ᱾ ᱩᱭ ᱨᱮᱱᱟᱜ ᱚᱱᱛᱚᱥᱛᱷᱚ ᱭᱚ ᱟᱨ ᱳ, ᱱᱚᱣᱟ ᱠᱤᱱ ᱡᱚᱯᱲᱟᱣ ᱦᱩᱭᱩᱜ ᱠᱟᱱᱟ ᱭᱳ᱾ ᱤ ᱟᱨ ᱳ, ᱤ ᱨᱮᱱᱟᱜ ᱦᱚ ᱟᱨ ᱳ ᱡᱚᱯᱲᱟᱣ ᱠᱟᱛᱮ ᱦᱩᱭᱩᱜ ᱠᱟᱱᱟ ᱦᱳ᱾ ᱮᱲ ᱨᱮᱱᱟᱜ ᱲᱚ ᱟᱨ ᱳ ᱡᱚᱯᱲᱟᱣ ᱠᱟᱛᱮ ᱦᱩᱭᱩᱜ ᱠᱟᱱᱟ ᱲᱳ᱾ ᱱᱚᱰᱮ ᱵᱚᱱ ᱧᱮᱞ ᱮᱫᱟ ᱚ ᱟᱨ ᱳ, ᱱᱚᱣᱟ ᱠᱤᱱ ᱡᱚᱯᱲᱟᱣ ᱠᱟᱛᱮ ᱜᱳ᱾ ᱮᱰ ᱟᱨ ᱳ ᱡᱚᱯᱲᱟᱣ ᱠᱟᱛᱮ ᱰᱳ᱾ ᱱᱚᱰᱮ ᱠᱟᱹᱴᱤᱡ ᱢᱟᱨᱟᱝ ᱧᱚᱜ ᱵᱚᱱ ᱧᱮᱞ ᱞᱮᱜᱮ᱾ ᱱᱚᱰᱮ ᱵᱚᱱ ᱧᱮᱞ ᱮᱫᱟ ᱚᱛ ᱳ ᱛᱳ ᱟᱨ ᱩᱭ ᱳ ᱭᱳ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱛᱳᱭᱳ᱾ ᱱᱚᱰᱮ ᱵᱚᱱ ᱧᱮᱞ ᱮᱫᱟ ᱦᱳ, ᱩ ᱟᱨ ᱳ ᱡᱚᱯᱲᱟᱣ, ᱤ ᱟᱨ ᱳ, ᱱᱚᱣᱟ ᱠᱤᱱ ᱡᱚᱯᱲᱟᱣ ᱦᱳ, ᱟᱨ ᱮ ᱳ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱲᱳ᱾ ᱛᱟᱦᱞᱮ ᱱᱚᱰᱮ ᱵᱚᱱ ᱧᱮᱞ ᱮᱫᱟ ᱦᱳᱲᱳ᱾ ᱚᱸᱰᱮ ᱵᱚᱱ ᱧᱮᱞ ᱮᱫᱟ ᱩᱪ ᱳ ᱪᱳ, ᱟᱠ ᱳ ᱠᱳ ᱟᱨ ᱮᱱ ᱨᱮᱱᱟᱜ ᱱᱚ, ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱪᱳᱠᱳᱱ᱾ ᱱᱚᱰᱮ ᱵᱚᱱ ᱧᱮᱞ ᱮᱫᱟ ᱚᱛ ᱳ ᱛᱳ, ᱮᱯᱷ ᱳ ᱯᱳ ᱟᱨ ᱩᱫ ᱨᱮᱱᱟᱜ ᱫᱚ, ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱛᱳᱯᱳᱫ᱾ ᱱᱚᱣᱟ ᱠᱚᱜᱮ ᱛᱟᱦᱮᱸ ᱠᱟᱱᱟ ᱚ, ᱟ, ᱤ, ᱩ, ᱮ ᱟᱨ ᱳ᱾ ᱱᱚᱣᱟ ᱠᱚᱫᱚ ᱨᱟᱦᱟ ᱟᱲᱟᱝ᱾ ᱱᱚᱣᱟ ᱨᱟᱦᱟ ᱟᱲᱟᱝ ᱠᱚᱛᱮ ᱟᱹᱲᱟᱹ ᱠᱚ ᱥᱮ ᱣᱟᱨᱰ ᱠᱚ ᱪᱮᱫ ᱞᱮᱠᱟ ᱠᱟᱛᱮ ᱵᱮᱱᱟᱜ ᱠᱟᱱᱟ ᱵᱚᱱ, ᱜᱟᱵᱟᱱ ᱟᱵᱚᱱ ᱪᱮᱫ ᱞᱮᱠᱟ ᱠᱟᱛᱮ, ᱚᱱᱟ ᱨᱮᱱᱟᱜ ᱫᱟᱹᱭᱠᱟᱹ ᱠᱚ ᱱᱚᱣᱟ ᱵᱷᱤᱰᱤᱭᱳ ᱛᱟᱞᱟᱛᱤᱧ ᱥᱟᱵ ᱨᱟᱠᱟᱵ ᱠᱮᱫᱟ᱾ ᱱᱤᱛᱚᱜ ᱫᱚ ᱱᱚᱣᱟ ᱵᱷᱤᱰᱤᱭᱳ ᱨᱮᱱᱟᱜ ᱢᱩᱪᱟᱹᱫ ᱨᱮᱵᱚᱱ ᱧᱮᱞ ᱞᱮᱜᱮ ᱡᱟᱦᱟᱸ ᱠᱮᱪᱮᱫ ᱟᱲᱟᱝ ᱨᱮᱱᱟᱜ ᱢᱩᱪᱟᱹᱫ ᱨᱮ ᱵᱚᱱ ᱧᱟᱢᱟ ᱳᱦ, ᱚᱱᱟ ᱳᱦ ᱨᱮᱭᱟᱜ ᱞᱟᱜᱟᱫ᱾ ᱳᱦ ᱫᱚ ᱚᱠᱟ ᱠᱚᱨᱮ ᱵᱚᱱ ᱞᱟᱜᱟᱣᱟ? ᱱᱚᱣᱟ ᱫᱚ ᱞᱟᱹᱭ ᱜᱟᱱᱚᱜᱼᱟ ᱢᱤᱫᱴᱮᱱ ᱡᱟᱯᱟᱜ ᱟᱲᱟᱝ ᱠᱟᱱ ᱜᱮᱭᱟ᱾ ᱱᱚᱣᱟ ᱠᱮᱪᱮᱫ ᱟᱲᱟᱝ ᱨᱮ ᱪᱮᱫ ᱞᱮᱠᱟ ᱠᱟᱛᱮ ᱞᱟᱜᱟᱜ ᱠᱟᱱᱟ, ᱚᱱᱟ ᱜᱮ ᱱᱚᱰᱮ ᱵᱚᱱ ᱧᱮᱞᱟ᱾ ᱱᱚᱰᱮ ᱚᱞ ᱟᱠᱟᱱᱟ, ᱵᱟᱝᱞᱟ ᱪᱤᱠᱤ ᱛᱮᱜᱮ ᱚᱞ ᱟᱠᱟᱱᱟ, ᱧᱮᱞ ᱯᱮ, ᱠᱮᱪᱮᱫ ᱟᱲᱟᱝ ᱠᱚ ᱮᱫᱽᱨᱮ ᱛᱮ ᱨᱚᱲ ᱦᱚᱪᱚᱭ ᱡᱚᱠᱷᱮᱡ ᱳᱦ ᱡᱟᱯᱟᱜᱚᱜᱼᱟ᱾ ᱠᱮᱪᱮᱫ ᱟᱲᱟᱝ, ᱡᱟᱦᱟᱸ ᱠᱮᱪᱮᱫ ᱟᱲᱟᱝ ᱠᱚ ᱦᱮᱱᱟᱜᱼᱟ, ᱚᱱᱟ ᱠᱚ ᱮᱫᱽᱨᱮ ᱛᱮ ᱨᱚᱲ ᱦᱚᱪᱚᱭ ᱞᱟᱹᱜᱤᱫ, ᱦᱚᱪᱚ ᱡᱚᱠᱷᱚᱱ ᱳ ᱫᱚᱵᱚᱱ ᱡᱟᱯᱟᱜᱟ, ᱚᱱᱟ ᱡᱟᱦᱟᱸ ᱠᱮᱪᱮᱫ ᱟᱲᱟᱝ, ᱚᱱᱟ ᱛᱟᱭᱱᱚᱢ ᱨᱮ᱾ ᱱᱚᱰᱮ ᱠᱤᱪᱷᱩ ᱫᱟᱹᱭᱠᱟᱹᱧ ᱮᱢ ᱠᱟᱫᱟ, ᱧᱮᱞ ᱯᱮ ᱪᱮᱫ ᱪᱮᱫ ᱠᱚᱨᱮ ᱵᱚᱱ ᱵᱮᱵᱚᱦᱟᱨᱟ ᱚᱱᱟ ᱠᱚ᱾ ᱱᱚᱰᱮ ᱵᱚᱱ ᱧᱮᱞ ᱮᱫᱟ ᱚᱛ ᱥᱟᱶᱛᱮ ᱳᱦ, ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ᱾ ᱱᱚᱰᱮ ᱡᱚᱯᱲᱟᱣ ᱫᱚ ᱯᱚᱨ ᱯᱚᱨ ᱪᱤᱠᱤ ᱛᱮᱜᱮ ᱵᱚᱱ ᱚᱞᱟ, ᱠᱤᱱᱛᱩ ᱱᱚᱣᱟ ᱫᱚ ᱪᱮᱫ ᱞᱮᱠᱟ ᱩᱪᱪᱟᱨᱚᱱᱚᱜᱼᱟ? ᱵᱟᱝᱞᱟ ᱛᱮ ᱡᱟᱦᱟᱸ ᱫᱚ ᱛᱷᱚ ᱵᱚᱱ ᱧᱟᱢᱟ, ᱚᱱᱟ ᱛᱷᱚ ᱞᱮᱠᱟ ᱩᱪᱪᱟᱨᱚᱱᱚᱜᱼᱟ᱾ ᱚᱱᱠᱟᱜᱮ ᱚᱜ ᱥᱟᱶᱛᱮ ᱳᱦ ᱡᱚᱯᱲᱟᱣ ᱠᱟᱛᱮ ᱦᱩᱭᱩᱜ ᱠᱟᱱᱟ ᱜᱷᱚ᱾ ᱠᱚ ᱥᱟᱶᱛᱮ, ᱢᱟᱱᱮ ᱠᱚ ᱫᱚ ᱦᱩᱭᱩᱜ ᱠᱟᱱᱟ ᱟᱠ ᱨᱮᱱᱟᱜ ᱠᱚ, ᱟᱨ ᱳᱦ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱠᱷᱚ᱾ ᱚᱱᱠᱟᱜᱮ ᱟᱡ ᱥᱟᱶᱛᱮ ᱳᱦ ᱡᱚᱯᱲᱟᱣ ᱠᱟᱛᱮ ᱦᱩᱭᱩᱜ ᱠᱟᱱᱟ ᱵᱟᱝᱞᱟᱛᱮ ᱡᱟᱦᱟᱸ ᱡᱷᱚ ᱵᱚᱱ ᱧᱟᱢᱟ, ᱚᱱᱮ ᱚᱱᱠᱟ᱾ ᱟᱨᱚ ᱵᱚᱱ ᱧᱮᱞ ᱞᱮᱜᱮ, ᱱᱚᱰᱮ ᱩᱪ ᱥᱟᱶᱛᱮ ᱳᱦ ᱡᱚᱯᱲᱟᱣ ᱠᱟᱛᱮ ᱦᱩᱭᱩᱜ ᱠᱟᱱᱟ ᱪᱷᱚ᱾ ᱩᱫ ᱟᱨ ᱳᱦ ᱡᱚᱯᱲᱟᱣ ᱠᱟᱛᱮ ᱦᱩᱭᱩᱜ ᱠᱟᱱᱟ ᱫᱷᱚ᱾ ᱮᱰ ᱟᱨ ᱳᱦ ᱡᱚᱯᱲᱟᱣ ᱠᱟᱛᱮ ᱦᱩᱭᱩᱜ ᱠᱟᱱᱟ ᱰᱷᱚ᱾ ᱳᱴ ᱟᱨ ᱳᱦ ᱡᱚᱯᱲᱟᱣ ᱠᱟᱛᱮ ᱦᱩᱭᱩᱜ ᱠᱟᱱᱟ ᱴᱷᱚ᱾ ᱚᱱᱠᱟᱜᱮ ᱳᱵ ᱟᱨ ᱳᱦ ᱡᱚᱯᱲᱟᱣ ᱠᱟᱛᱮ ᱦᱩᱭᱩᱜ ᱠᱟᱱᱟ ᱵᱷᱚ᱾ ᱱᱚᱣᱟ ᱠᱚᱫᱚ ᱵᱟᱝᱞᱟ ᱪᱤᱠᱤ ᱛᱮ ᱡᱟᱦᱟᱸ ᱠᱚᱧ ᱞᱟᱹᱭ ᱠᱮᱫᱟ, ᱚᱱᱠᱟ ᱟᱵᱚ ᱥᱟᱱᱛᱟᱲᱤ ᱛᱮᱦᱚᱸ ᱚᱱᱠᱟᱱᱟᱜ ᱩᱪᱪᱟᱨᱚᱱ ᱠᱚ ᱦᱮᱱᱟᱜ ᱛᱟᱵᱚᱱᱟ, ᱚᱱᱟ ᱠᱷᱟᱹᱛᱤᱨ ᱛᱮᱜᱮ ᱱᱚᱣᱟ ᱳᱦ ᱨᱮᱱᱟᱜ ᱡᱚᱯᱲᱟᱣ ᱫᱚ, ᱦᱮᱸ ᱥᱮ᱾ ᱛᱟᱦᱚᱞᱮ ᱟᱥᱟᱭᱟᱹᱧ ᱱᱚᱣᱟ ᱵᱷᱤᱰᱤᱭᱳ ᱛᱟᱞᱟᱛᱮ ᱡᱟᱦᱟᱸ ᱯᱮᱭᱟ ᱦᱟᱹᱴᱤᱧ ᱛᱮ ᱟᱹᱲᱟᱹ ᱠᱚᱨᱮᱱᱟᱜ ᱜᱟᱵᱟᱱᱤᱧ ᱩᱪᱷᱟᱹᱱ ᱠᱮᱫᱟ, ᱟᱥᱟᱭᱟᱹᱧ ᱱᱚᱣᱟ ᱛᱟᱞᱟᱛᱮ ᱟᱯᱮ ᱟᱹᱲᱟᱹ ᱠᱚᱯᱮ ᱜᱟᱵᱟᱱ ᱫᱟᱲᱮᱭᱟᱜ ᱠᱟᱱᱟ ᱵᱮᱥ ᱴᱷᱤᱠ᱾ ᱟᱨ ᱟᱹᱲᱟᱹ ᱜᱟᱵᱟᱱ ᱨᱮ ᱪᱮᱫ ᱠᱚ ᱮᱴᱠᱮᱴᱚᱬᱮ ᱦᱩᱭᱩᱜ ᱠᱟᱱᱟ, ᱚᱱᱟ ᱮᱴᱠᱮᱴᱚᱬᱮ ᱠᱚ ᱟᱯᱮ ᱠᱚᱢᱮᱱᱴ ᱛᱟᱞᱟᱛᱮ ᱚᱵᱚᱥᱥᱳᱭ ᱥᱚᱫᱚᱨ ᱯᱮ, ᱱᱚᱣᱟ ᱜᱤᱧ ᱟᱥᱚᱜᱼᱟ᱾ ᱟᱨ ᱫᱟᱨᱟᱭ ᱠᱟᱱᱟ ᱚᱞ ᱪᱮᱢᱮᱫ ᱨᱮᱱᱟᱜ ᱟᱨᱚ ᱟᱭᱢᱟ ᱦᱟᱹᱴᱤᱧ ᱠᱚ, ᱚᱱᱟ ᱠᱚᱯᱮ ᱧᱮᱞ ᱛᱟᱵᱚᱱᱟ᱾ ᱢᱟ ᱛᱟᱦᱚᱞᱮ᱾